ᱥᱟᱱᱟᱢ ᱠᱚ ᱥᱟᱹᱜᱩᱱ ᱡᱚᱦᱟᱨ᱾ KTV blogger ᱛᱟᱞᱟᱛᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱚᱱᱟᱛᱚᱱ ᱢᱟᱨᱰᱤ᱾ ᱟᱨ ᱛᱮᱦᱮᱧ ᱫᱚᱵᱚᱱ ᱧᱮᱞ ᱞᱟᱹᱜᱤᱫ ᱫᱮᱥ ᱵᱤᱫᱮᱥ ᱨᱮᱱᱟᱜ ᱱᱟᱱᱟ ᱦᱩᱱᱟᱹᱨ ᱵᱮᱣᱨᱟ᱾ ᱛᱮᱦᱮᱧ ᱠᱷᱚᱱ ᱯᱚᱱᱚᱛ ᱡᱟᱠ ᱤᱛᱩᱱ ᱟᱥᱲᱟ ᱨᱮᱱ ᱥᱟᱱᱟᱢ ᱢᱟᱪᱮᱫ ᱠᱚ ᱪᱷᱩᱴᱤ ᱨᱮᱠᱚ ᱛᱟᱦᱮᱱᱟ᱾ ᱯᱚᱱᱚᱛ ᱡᱟᱠ ᱨᱮᱱᱟᱜ ᱥᱟᱱᱟᱢ ᱯᱨᱟᱭᱢᱟᱨᱤ ᱥᱠᱩᱞ ᱨᱮᱱ ᱢᱟᱪᱮᱫ ᱟᱠᱚᱣᱟᱜ ᱯᱮ ᱫᱚᱯᱷᱟ ᱫᱟᱹᱵᱤ ᱵᱟᱭ ᱯᱩᱨᱩᱱᱚᱜ ᱵᱷᱳᱨ ᱟᱠᱚᱣᱟᱜ ᱥᱠᱩᱞ ᱫᱩᱣᱟᱹᱨ ᱵᱟᱝ ᱠᱚ ᱞᱮᱵᱮᱫᱟ ᱢᱮᱱᱛᱮ ᱠᱚ ᱴᱷᱟᱹᱣᱠᱟᱹ ᱟᱠᱟᱫᱼᱟ᱾ ᱯᱚᱱᱚᱛ ᱡᱟᱠ ᱨᱮᱱ 1,30,000 ᱠᱷᱚᱱ ᱵᱟᱹᱲᱛᱤ ᱢᱟᱪᱮᱫ ᱢᱟᱪᱮᱛᱟᱹᱱᱤ ᱱᱤᱛᱚᱜ ᱨᱟᱡᱽ ᱰᱟᱦᱟᱨ ᱨᱮ ᱢᱤᱪᱷᱤᱞ ᱞᱟᱹᱜᱤᱫ ᱛᱮᱠᱚ ᱥᱮᱴᱮᱨ ᱟᱠᱟᱱᱟ, ᱡᱟᱦᱟᱸ ᱤᱫᱤ ᱛᱮ ᱯᱚᱱᱚᱛ ᱡᱟᱠ ᱨᱮᱱ ᱥᱟᱱᱟᱢ ᱯᱟᱹᱴᱷᱩᱣᱟᱹ ᱠᱚ ᱟᱠᱚᱣᱟᱜ ᱟᱜᱟᱢ ᱰᱟᱦᱟᱨ ᱧᱩᱛᱟᱹᱛ ᱜᱮ ᱧᱮᱞᱚᱜ ᱠᱟᱱᱟ᱾ ᱨᱟᱡᱽᱜᱟᱲ ᱵᱷᱩᱵᱽᱱᱮᱥᱚᱨ ᱨᱮᱱᱟᱜ ᱠᱷᱟᱨᱚᱵᱮᱲᱟ ᱵᱷᱚᱵᱚᱱ ᱨᱮ ᱛᱮᱦᱮᱧ ᱥᱟᱱᱟᱢ ᱡᱤᱞᱟᱯᱟᱲ ᱠᱚ ᱛᱩᱞᱩᱡ ᱟᱹᱰᱤ ᱡᱟᱹᱨᱩᱲᱟᱱ ᱫᱩᱯᱲᱩᱵ ᱦᱩᱭ ᱥᱟᱹᱛ ᱟᱠᱟᱱᱟ᱾ ᱥᱚᱨᱠᱟᱨᱟᱜ ᱞᱮᱠᱟᱱ ᱞᱮᱠᱟᱱ ᱞᱟᱦᱟᱱᱛᱤ ᱠᱟᱹᱢᱤᱦᱚᱨᱟ ᱠᱚ ᱤᱫᱤ ᱠᱟᱛᱮ ᱢᱤᱫ ᱡᱟᱹᱨᱩᱲᱟᱱ ᱜᱟᱞᱚᱪ ᱦᱩᱭ ᱥᱟᱹᱛ ᱟᱠᱟᱱᱟ᱾ ᱵᱟᱹᱲᱛᱤ ᱠᱟᱭᱛᱮ ᱯᱚᱱᱚᱛ ᱥᱚᱨᱠᱟᱨᱟᱜ ᱯᱚᱨᱛᱚᱱ ᱠᱚ ᱡᱮᱞᱮᱠ ᱵᱷᱟᱛᱟ ᱴᱟᱠᱟ, ᱢᱚ ᱜᱷᱚᱨᱚ, PM ᱟᱵᱟᱥ ᱠᱚ ᱪᱮᱛᱟᱱ ᱨᱮ ᱵᱟᱹᱲᱛᱤ ᱠᱚ ᱢᱮᱫ ᱞᱩᱛᱩᱨ ᱟᱠᱚᱣᱟ ᱢᱮᱱᱛᱮ ᱵᱟᱰᱟᱭ ᱟᱠᱟᱱᱟ᱾ ᱯᱟᱨᱟᱲᱟ ᱠᱷᱮᱢᱩᱸᱰᱤ ᱨᱮ ᱩᱛᱟᱹᱭ ᱫᱟᱜ ᱡᱟᱹᱯᱩᱫ ᱛᱮ ᱜᱩᱢᱵᱟ ᱵᱚᱱᱚᱛ ᱨᱮ ᱢᱤᱫ ᱵᱩᱨᱩ ᱞᱟᱹᱸᱫᱩᱲ ᱟᱠᱟᱱᱟ, ᱡᱟᱦᱟᱸ ᱤᱫᱤᱛᱮ ᱯᱩᱡᱟ ᱥᱤᱝ ᱠᱷᱚᱱ ᱚᱡᱚᱭᱜᱚᱲᱟ ᱛᱮ ᱦᱤᱡᱩᱜ ᱥᱮᱱᱚᱜ ᱨᱮᱭᱟᱜ ᱦᱚᱨ ᱛᱷᱩᱠᱟᱹᱢ ᱩᱛᱟᱹᱨ ᱟᱠᱟᱱᱟ᱾ ᱵᱩᱨᱩ ᱠᱷᱚᱱ ᱢᱟᱨᱟᱝ ᱢᱟᱨᱟᱝ ᱫᱷᱤᱨᱤ ᱞᱟᱹᱸᱫᱩᱲ ᱟᱠᱟᱱ ᱛᱮ ᱱᱚᱣᱟ ᱦᱚᱨ ᱨᱮ ᱢᱤᱫ ᱜᱟᱹᱲᱦᱟᱹ ᱜᱮ ᱵᱮᱱᱟᱣ ᱟᱠᱟᱱᱟ, ᱡᱟᱦᱟᱸ ᱤᱫᱤᱛᱮ ᱯᱩᱡᱟ ᱥᱤᱝ ᱠᱷᱚᱱ ᱚᱡᱚᱭᱜᱚᱲᱟ ᱛᱮ ᱦᱤᱡᱩᱜ ᱥᱮᱱᱚᱜ ᱨᱮᱭᱟᱜ ᱥᱟᱹᱜᱟᱹᱭ ᱛᱚᱯᱟᱜ ᱩᱛᱟᱹᱨ ᱟᱠᱟᱱᱟ᱾ ᱟᱨ ᱮᱥᱤᱭᱟ ᱠᱟᱯ ᱦᱚᱞᱟ ᱥᱨᱤᱞᱚᱝᱠᱟ ᱟᱨ ᱵᱷᱟᱨᱚᱛ ᱠᱤᱱᱟᱜ ᱥᱟᱢᱟᱝ ᱫᱟᱯᱨᱟᱢ ᱞᱟᱹᱲᱦᱟᱹᱭ ᱨᱮ ᱵᱷᱟᱨᱚᱛ 41